ᱡᱷᱟᱲᱠᱷᱚᱸᱰ ᱯᱚᱱᱚᱛ ᱨᱤᱱᱤᱡ ᱢᱟᱨᱮᱱ ᱵᱤᱫᱷᱟᱭᱚᱠ, ᱦᱩᱞᱜᱟᱹᱨᱤᱭᱟᱹ, ᱚᱱᱚᱞᱤᱭᱟᱹ, ᱚᱱᱚᱬᱦᱤᱭᱟᱹ ᱦᱚᱭᱛᱚ ᱩᱯᱨᱩᱢ ᱮᱢ ᱨᱮᱱᱟᱜ ᱞᱟᱹᱠᱛᱤ ᱫᱚ ᱵᱟᱹᱱᱩᱜᱼᱟ᱾ ᱩᱱᱤ ᱫᱚ ᱥᱟᱱᱛᱟᱞ ᱯᱟᱨᱜᱟᱱᱟ ᱨᱮᱱ ᱠᱤᱪᱷᱩ ᱦᱚᱲ ᱟᱨ ᱯᱟᱹᱴᱷᱩᱣᱟᱹ ᱠᱚ ᱚᱞᱪᱤᱠᱤ ᱵᱤᱨᱩᱫᱷ ᱠᱚ ᱞᱮᱛᱟᱲ ᱤᱫᱤ ᱟᱠᱟᱫᱟ᱾ ᱚᱱᱟᱨᱮ ᱢᱟᱱᱚᱛᱟᱱ ᱵᱮᱥᱨᱟ ᱜᱚᱢᱠᱮ ᱫᱚ ᱪᱮᱫ ᱮ ᱨᱚᱲ ᱟᱠᱟᱫᱟ, ᱚᱱᱟ ᱜᱮᱵᱚᱱ ᱟᱸᱡᱚᱢ ᱜᱚᱫ ᱞᱮᱜᱮ᱾ ᱡᱚᱦᱟᱨ᱾ ᱛᱮᱦᱮᱧ ᱴᱨᱟᱭᱤᱵᱽ ᱴᱤᱵᱷᱤ ᱨᱮ ᱥᱟᱱᱛᱷᱟᱞ ᱯᱟᱨᱜᱟᱱᱟ ᱨᱮᱭᱟᱜ ᱥᱟᱦᱮᱵᱽᱜᱚᱸᱡᱽ ᱠᱚᱞᱮᱡᱽ ᱨᱮᱱ ᱯᱟᱹᱴᱷᱩᱣᱟᱹ ᱠᱚᱲᱟ ᱠᱩᱲᱤ ᱠᱚᱣᱟᱜ ᱡᱟᱦᱟᱸ ᱚᱞᱪᱤᱠᱤ ᱵᱟᱵᱚᱫ ᱵᱤᱨᱳᱫᱷ ᱠᱚ ᱡᱟᱛᱟᱣ ᱟᱠᱟᱫᱟ ᱟᱨ ᱯᱨᱚᱴᱮᱥᱴ ᱮᱫᱟ ᱠᱚ, ᱩᱱᱠᱩ ᱦᱚᱸ ᱚᱞᱚᱜ ᱟᱹᱠᱤᱞᱟᱱ ᱦᱚᱲ ᱠᱟᱱᱟ ᱠᱚ᱾ ᱢᱮᱱᱠᱷᱟᱱ ᱚᱱᱟ ᱴᱨᱟᱭᱤᱵᱽ ᱴᱤᱵᱷᱤ ᱨᱮᱭᱟᱜ ᱠᱷᱚᱵᱚᱨ ᱥᱚᱢᱟᱪᱟᱨ ᱧᱮᱞ ᱠᱟᱛᱮ, ᱱᱤᱭᱩᱡᱽ ᱧᱮᱞ ᱠᱟᱛᱮ ᱤᱧ ᱟᱹᱰᱤ ᱟᱸᱴ ᱜᱮ, ᱟᱹᱰᱤ ᱜᱮ ᱪᱤᱱᱛᱟᱹ ᱟᱨ ᱪᱤᱱᱛᱟᱹ ᱥᱟᱶᱛᱮ ᱪᱤᱱᱛᱚᱱ ᱢᱚᱱᱛᱷᱚᱱ ᱨᱮ ᱟᱹᱱᱤ ᱵᱷᱟᱹᱵᱤ ᱠᱮᱫᱟ, ᱩᱭᱦᱟᱹᱨ ᱵᱷᱟᱵᱽᱱᱟ ᱠᱤᱫᱟᱹᱧ ᱡᱮ ᱱᱚᱣᱟ ᱫᱚ ᱟᱹᱰᱤ ᱠᱷᱟᱴᱚ ᱩᱭᱦᱟᱹᱨ, ᱟᱹᱰᱤ ᱰᱤᱯᱞᱤ, ᱵᱨᱚᱰᱞᱤ ᱵᱟᱝ ᱥᱴᱟᱰᱤ ᱠᱟᱛᱮ ᱱᱩᱠᱩ ᱥᱟᱦᱮᱵᱽᱜᱚᱸᱡᱽ ᱯᱟᱹᱴᱷᱩᱣᱟᱹ ᱠᱚᱫᱚ ᱟᱨᱦᱚᱸ ᱚᱞᱪᱤᱠᱤ ᱨᱮᱭᱟᱜ ᱵᱤᱨᱳᱫᱷ ᱠᱚ ᱮᱦᱚᱵ ᱮᱫᱟ᱾ ᱱᱩᱠᱩ ᱵᱟᱲᱟᱭ ᱡᱚᱝ ᱫᱚᱨᱠᱟᱨ ᱠᱟᱱᱟ ᱡᱮ ᱚᱞᱪᱤᱠᱤ ᱫᱚ ᱯᱚᱱᱰᱤᱛ ᱨᱚᱜᱷᱩᱱᱟᱛᱷ ᱢᱩᱨᱢᱩ ᱱᱚᱣᱟᱭ ᱥᱤᱨᱡᱚᱱ ᱟᱠᱟᱫᱟ ᱟᱨ 1925 ᱨᱮ ᱱᱚᱣᱟ ᱥᱤᱨᱡᱚᱱ ᱮᱦᱚᱵ ᱞᱮᱱᱟ, ᱟᱵᱤᱥᱠᱟᱨ ᱞᱮᱫᱟᱭ᱾ ᱟᱨ ᱟᱜᱟᱢᱤ ᱢᱤᱫ ᱵᱚᱪᱷᱚᱨ ᱛᱟᱭᱚᱢ ᱠᱷᱟᱡ ᱜᱮ, ᱭᱟᱱᱤ 2025 ᱨᱮ 100 ᱵᱚᱪᱷᱚᱨ ᱯᱩᱨᱟᱹᱜ ᱠᱟᱱᱟ ᱱᱚᱣᱟ ᱚᱞᱪᱤᱠᱤ ᱨᱮᱭᱟᱜ, ᱚᱱᱟ ᱠᱚ ᱢᱟᱱᱟᱣ ᱵᱟᱛᱟᱣ ᱡᱮᱛᱮᱭᱟᱜ ᱨᱮᱭᱟᱜ᱾ ᱟᱵᱚᱨᱮᱱ ᱡᱟᱦᱟᱸᱭ ᱱᱤᱛ ᱵᱚᱨᱛᱚᱢᱟᱱ ᱨᱟᱥᱴᱨᱚᱯᱚᱛᱤ ᱠᱟᱱᱟᱭ, ᱱᱩᱭ ᱦᱚᱸ ᱚᱞᱪᱤᱠᱤ ᱚᱞᱮ ᱵᱟᱲᱟᱭᱟ᱾ ᱡᱚᱠᱷᱚᱱ ᱱᱚᱣᱟ ᱨᱟᱭᱨᱚᱝᱯᱩᱨ ᱠᱷᱚᱡᱟᱜ ᱮᱢᱮᱞᱮ ᱛᱟᱦᱮᱸᱭᱟᱭ, ᱩᱱ ᱵᱮᱲᱟ ᱫᱚ ᱱᱚᱣᱟ ᱨᱟᱡᱽᱱᱤᱛᱤ ᱨᱮ ᱟᱬᱜᱚᱱ ᱞᱮᱱᱟᱭ᱾ ᱨᱟᱡᱽᱟᱹᱨᱤ ᱞᱮᱠᱟᱛᱮ ᱩᱱᱤ ᱱᱚᱣᱟ ᱚᱞᱪᱤᱠᱤ ᱟᱸᱜᱚᱪ ᱢᱟᱱᱟᱣ ᱵᱟᱛᱟᱣ ᱨᱮᱭᱟᱜ ᱢᱤᱫᱴᱟᱝ ᱱᱮᱥᱱᱟᱞ ᱞᱮᱵᱮᱞ ᱛᱮ ᱠᱚᱢᱤᱴᱤ ᱢᱤᱫᱴᱮᱡ ᱵᱮᱱᱟᱣ ᱞᱮᱱᱟ᱾ ᱚᱱᱟ ᱨᱤᱱ ᱢᱤᱫ ᱚᱠᱛᱚ ᱫᱚ ᱢᱟᱹᱱᱤᱡ ᱫᱨᱳᱯᱚᱫᱤ ᱢᱩᱨᱢᱩ ᱫᱚ ᱪᱮᱭᱟᱨᱢᱮᱱ ᱦᱚᱸᱭ ᱛᱟᱦᱮᱸ ᱠᱟᱱᱟ᱾ ᱟᱨ ᱛᱮᱦᱮᱧ ᱱᱩᱭ ᱡᱷᱟᱲᱠᱷᱚᱸᱰ ᱨᱤᱱ ᱨᱟᱡᱽᱡᱚᱯᱟᱞ, ᱤᱱᱟᱹ ᱛᱟᱭᱚᱢ ᱫᱚ ᱵᱷᱟᱨᱚᱛ ᱨᱤᱱ ᱨᱟᱥᱴᱨᱚᱯᱚᱛᱤ ᱛᱮᱦᱮᱧ ᱚᱱᱟ ᱯᱚᱫᱽ ᱨᱮ, ᱚᱱᱟ ᱩᱥᱩᱞ ᱜᱟᱸᱰᱚ ᱢᱟᱹᱪᱤ ᱨᱮ ᱚᱸᱰᱮ ᱩᱱᱤ ᱴᱷᱟᱶ ᱮ ᱧᱟᱢ ᱟᱠᱟᱫᱟ᱾ ᱚᱱᱟ ᱫᱚ ᱟᱵᱚᱣᱟᱜ ᱟᱹᱰᱤ ᱜᱚᱨᱚᱵᱽ ᱨᱮᱭᱟᱜ, ᱥᱟᱱᱛᱟᱲ ᱵᱤᱨᱟᱹᱫ ᱨᱮᱭᱟᱜ, ᱟᱹᱫᱤᱵᱟᱹᱥᱤ ᱨᱮᱭᱟᱜ ᱜᱚᱨᱚᱵᱽ ᱠᱟᱱᱟ᱾ ᱢᱮᱱᱠᱷᱟᱱ ᱛᱮᱦᱮᱧ ᱱᱚᱣᱟ ᱪᱮᱫᱟᱜ ᱵᱟᱠᱚ ᱵᱩᱡᱽ ᱮᱫᱟ ᱡᱮ ᱡᱚᱛᱚ ᱵᱷᱟᱥᱟ ᱨᱮᱭᱟᱜ, ᱡᱮᱛᱮ ᱟᱲᱟᱝ ᱨᱮᱭᱟᱜ, ᱡᱮᱛᱮ ᱯᱟᱹᱨᱥᱤ ᱨᱮᱭᱟᱜ ᱱᱤᱡᱮᱨ ᱱᱤᱡᱮᱨ ᱢᱤᱫᱴᱟᱝ ᱞᱤᱯᱤ ᱢᱮᱱᱟᱜᱼᱟ᱾ ᱵᱟᱝᱞᱟ ᱵᱷᱟᱥᱟ ᱨᱮᱭᱟᱜ ᱩᱱᱠᱩ ᱪᱮᱫᱟᱜ ᱨᱳᱢᱟᱱ ᱛᱮ ᱵᱟᱠᱚ ᱚᱞᱮᱜᱼᱟ, ᱫᱮᱵᱽᱱᱟᱜᱚᱨᱤ ᱛᱮ ᱵᱟᱠᱚ ᱚᱞ ᱮᱫᱟ? ᱩᱱᱠᱩᱣᱟᱜ ᱵᱟᱝᱞᱟ ᱞᱤᱯᱤ ᱢᱮᱱᱟᱜᱼᱟ᱾ ᱩᱲᱤᱭᱟᱹ ᱵᱷᱟᱥᱟ ᱨᱮᱭᱟᱜ, ᱩᱱᱠᱩ ᱩᱲᱤᱭᱟᱹ ᱵᱷᱟᱥᱟ ᱛᱮᱦᱮᱧ ᱩᱱᱠᱩ ᱨᱳᱢᱟᱱ ᱛᱮ ᱪᱮᱫᱟᱜ ᱵᱟᱠᱚ ᱚᱞ ᱮᱫᱟ? ᱫᱮᱵᱽᱱᱟᱜᱚᱨᱤ ᱛᱮ ᱪᱮᱫᱟᱜ ᱩᱲᱤᱭᱟᱹ ᱵᱟᱠᱚ ᱚᱞ ᱮᱫᱟ? ᱵᱟᱝᱢᱟ ᱩᱱᱠᱩᱣᱟᱜ ᱩᱲᱤᱭᱟᱹ ᱞᱤᱯᱤ ᱢᱮᱱᱟᱜ ᱛᱟᱠᱚᱣᱟ᱾ ᱜᱩᱡᱽᱨᱟᱛᱤ ᱵᱷᱟᱥᱟ ᱛᱮᱦᱮᱧ ᱩᱱᱠᱩ ᱫᱮᱵᱽᱱᱟᱜᱚᱨᱤ ᱛᱮ ᱪᱮᱫᱟᱜ ᱵᱟᱠᱚ ᱚᱞᱮᱜᱼᱟ? ᱩᱱᱠᱩᱣᱟᱜ ᱜᱩᱡᱽᱨᱟᱛᱤᱭᱟᱜ ᱵᱷᱟᱥᱟ ᱨᱮᱭᱟᱜ ᱞᱤᱯᱤ ᱢᱮᱱᱟᱜ ᱛᱟᱠᱚᱣᱟ᱾ ᱯᱟᱧᱡᱟᱵᱤ ᱵᱷᱟᱥᱟ, ᱚᱱᱟ ᱡᱟᱦᱟᱸ ᱜᱩᱨᱩᱵᱟᱬᱤ, ᱚᱱᱟ ᱯᱟᱧᱡᱟᱵᱤ ᱵᱷᱟᱥᱟ ᱨᱮᱭᱟᱜ ᱟᱠᱚᱣᱟᱜ ᱞᱤᱯᱤ ᱢᱮᱱᱟᱜᱼᱟ᱾ ᱦᱮᱸ, ᱛᱚ ᱚᱱᱠᱟᱜᱮ ᱛᱮᱦᱮᱧ ᱚᱥᱚᱢᱤᱭᱟᱹ ᱵᱷᱟᱥᱟ, ᱚᱱᱟ ᱵᱟᱝᱞᱟ ᱠᱷᱚᱡᱟᱜ ᱜᱮ ᱚᱱᱟ ᱠᱟᱴ ᱪᱷᱟᱸᱴ ᱠᱟᱛᱮ ᱟᱨᱦᱚᱸ ᱢᱤᱫᱴᱟᱝ ᱚᱥᱚᱢᱤᱭᱟᱹ ᱞᱤᱯᱤ ᱠᱚ ᱵᱮᱱᱟᱣ ᱟᱠᱟᱫᱟ᱾ ᱰᱟᱠᱛᱟᱨ ᱥᱩᱱᱤᱛᱤ ᱪᱟᱴᱟᱨᱡᱤ, ᱡᱟᱦᱟᱸᱭ ᱫᱩᱱᱤᱭᱟᱹ ᱨᱮᱠᱚ ᱢᱟᱱᱚᱛᱮᱭᱟ, ᱵᱷᱟᱥᱟ ᱥᱟᱥᱛᱨᱤ, ᱵᱷᱟᱥᱟ ᱵᱤᱫᱣᱟᱱ, ᱩᱱᱤ ᱞᱟᱹᱭ ᱟᱠᱟᱫᱟᱭ, "Without a single script, there cannot be a single language." ᱢᱚᱛᱞᱚᱵ, ᱵᱤᱱᱟ ᱢᱤᱫᱴᱟᱝ ᱞᱤᱯᱤ ᱪᱷᱟᱲᱟ, ᱱᱤᱡᱮ ᱨᱮᱭᱟᱜ ᱞᱤᱯᱤ, ᱢᱤᱫᱴᱟᱝ ᱥᱟᱶᱦᱮᱫ ᱫᱚ, ᱢᱤᱫᱴᱟᱝ ᱥᱟᱦᱤᱛᱛᱚ ᱫᱚ ᱛᱤᱥ ᱦᱚᱸ ᱵᱤᱠᱟᱥ ᱵᱟᱝ ᱦᱩᱭ ᱫᱟᱲᱮᱭᱟᱜᱼᱟ, ᱵᱟᱭ ᱰᱮᱵᱷᱞᱚᱯ ᱫᱟᱲᱮᱭᱟᱜᱼᱟ᱾ ᱢᱮᱱᱠᱷᱟᱱ ᱛᱮᱦᱮᱧ ᱡᱟᱦᱟᱸ ᱥᱟᱱᱛᱟᱲᱤ ᱟᱲᱟᱝ ᱨᱮᱭᱟᱜ ᱠᱚ ᱞᱟᱹᱭᱮᱜᱼᱟ, ᱞᱤᱯᱤ ᱫᱚ ᱪᱮᱫ? ᱫᱮᱵᱽᱱᱟᱜᱚᱨᱤ᱾ ᱫᱷᱟᱹᱴ ᱛᱤᱨᱤᱠᱟ, ᱫᱮᱵᱽᱱᱟᱜᱚᱨᱤ ᱦᱤᱱᱫᱤ ᱨᱮᱭᱟᱜ ᱵᱷᱟᱥᱟ ᱨᱮᱭᱟᱜ ᱞᱤᱯᱤ ᱠᱟᱱᱟ ᱫᱮᱵᱽᱱᱟᱜᱚᱨᱤ᱾ ᱚᱱᱟ ᱟᱢᱟᱜ ᱠᱟᱱᱟ? ᱮᱴᱟᱜ ᱟᱭᱳᱢ ᱟᱭᱳ ᱟᱭᱟ, ᱮᱴᱟᱜ ᱜᱚᱜᱚᱢ ᱜᱚᱜᱚ ᱟᱭᱟ, ᱮᱴᱟᱜ ᱦᱚᱲᱮᱢ ᱵᱟᱵᱟ ᱟᱭᱟ᱾ ᱱᱚᱣᱟ ᱫᱚ ᱪᱮᱫ ᱵᱩᱡᱽ ᱛᱟᱯᱮ ᱟᱯᱮᱭᱟᱜ ᱫᱚ? ᱡᱟᱦᱟᱸᱭ ᱜᱮ ᱵᱤᱨᱳᱫᱷᱮᱫ, ᱥᱟᱱᱛᱟᱲ ᱯᱟᱨᱜᱟᱱᱟ ᱥᱟᱦᱮᱵᱽᱜᱚᱸᱡᱽ ᱦᱩᱭᱩᱜ, ᱫᱩᱢᱠᱟᱹ ᱦᱩᱭᱩᱜ, ᱟᱨ ᱡᱟᱦᱟᱸᱭ ᱨᱮᱱ ᱜᱮ ᱦᱩᱭᱩᱜ, ᱥᱟᱱᱛᱟᱲ ᱟᱲᱟᱝ ᱨᱮᱭᱟᱜ ᱫᱚ ᱱᱤᱡᱮ ᱨᱮᱭᱟᱜ ᱞᱤᱯᱤ ᱛᱟᱢ ᱪᱮᱫ ᱠᱟᱱ ᱛᱟᱢᱟ? ᱫᱮᱵᱽᱱᱟᱜᱚᱨᱤ ᱫᱚ ᱦᱤᱱᱫᱤ ᱨᱮᱭᱟᱜ ᱞᱤᱯᱤ ᱠᱟᱱᱟ, ᱫᱮᱵᱽᱱᱟᱜᱚᱨᱤ᱾ ᱟᱨ ᱨᱳᱢᱟᱱ ᱫᱚ ᱤᱝᱞᱤᱥ ᱨᱮᱭᱟᱜ, ᱤᱝᱨᱮᱡᱤ ᱨᱮᱭᱟᱜ ᱫᱮᱵᱽᱱᱟᱜᱚᱨᱤ ᱤᱭᱟᱹ ᱠᱟᱱᱟ, ᱨᱳᱢᱟᱱ ᱥᱠᱨᱤᱯᱴ ᱠᱟᱱᱟ᱾ ᱵᱟᱝ ᱦᱩᱭ ᱫᱟᱲᱮᱭᱟᱜᱼᱟ, ᱥᱟᱱᱛᱟᱞᱤ ᱞᱮᱝᱜᱩᱭᱮᱡᱽ ᱨᱮᱭᱟᱜ ᱫᱚ ᱨᱳᱢᱟᱱ ᱥᱠᱨᱤᱯᱴ ᱵᱟᱝ ᱦᱩᱭ ᱫᱟᱲᱮᱭᱟᱜᱼᱟ᱾ ᱥᱟᱱᱛᱟᱞᱤ ᱞᱮᱝᱜᱩᱭᱮᱡᱽ ᱨᱮᱭᱟᱜ ᱵᱷᱟᱥᱟ ᱨᱮᱭᱟᱜ ᱫᱚ ᱫᱮᱵᱽᱱᱟᱜᱚᱨᱤ ᱞᱤᱯᱤ ᱵᱟᱝ ᱦᱩᱭᱩᱜᱼᱟ᱾ ᱫᱮᱵᱽᱱᱟᱜᱚᱨᱤ ᱫᱚ ᱦᱤᱱᱫᱤ ᱵᱷᱟᱥᱟ ᱨᱮᱭᱟᱜ ᱞᱤᱯᱤ ᱠᱟᱱᱟ᱾ ᱨᱳᱢᱟᱱ ᱥᱠᱨᱤᱯᱴ ᱫᱚ ᱤᱝᱨᱮᱡᱤ, ᱤᱝᱞᱤᱥ ᱨᱮᱭᱟᱜ ᱥᱠᱨᱤᱯᱴ ᱠᱟᱱᱟ᱾ ᱟᱢᱟᱜ ᱥᱟᱱᱛᱟᱲ ᱠᱟᱱᱟᱢ, ᱟᱢ ᱦᱚᱲ ᱠᱟᱱᱟᱢ, ᱨᱚᱲ ᱠᱟᱱᱟᱢ, ᱟᱢᱟᱜ ᱞᱤᱯᱤ ᱪᱮᱫ ᱠᱟᱱᱟ? ᱚᱱᱟᱛᱮ ᱱᱚᱣᱟ ᱢᱟᱱᱚᱠ ᱠᱟᱱᱟ, ᱡᱚᱛᱚ ᱠᱚ ᱵᱟᱲᱟᱭ ᱠᱮᱫᱟ᱾ ᱚᱱᱟᱨᱮ ᱡᱟᱦᱟᱸ ᱜᱮ ᱮᱯᱮᱨᱦᱮᱸᱰᱮ ᱢᱮᱱᱟᱜᱼᱟ, ᱚᱠᱟ ᱠᱚᱨᱮ ᱟᱨᱚ ᱥᱟᱭᱮᱱᱴᱤᱯᱷᱤᱠ ᱫᱚᱨᱠᱟᱨ ᱠᱟᱱᱟ, ᱚᱠᱟᱨᱮ ᱟᱨᱚ ᱰᱮᱵᱷᱞᱚᱯ ᱫᱚᱨᱠᱟᱨ, ᱚᱠᱟᱨᱮ ᱠᱷᱚᱡᱟ ᱦᱩᱭᱩᱜᱼᱟ, ᱚᱠᱟᱨᱮ ᱥᱩᱥᱟᱹᱨ ᱦᱩᱭᱩᱜᱼᱟ, ᱥᱩᱫᱷᱟᱹᱨ ᱦᱩᱭᱩᱜᱼᱟ, ᱚᱱᱟ ᱨᱮᱭᱟᱜ ᱜᱟᱞᱢᱟᱨᱟᱣ ᱫᱚᱨᱠᱟᱨ ᱠᱟᱱᱟ᱾ ᱟᱢ ᱚᱞᱪᱤᱠᱤᱢ ᱵᱤᱨᱳᱫᱷ ᱜᱚᱫ ᱠᱟᱜ, ᱚᱱᱟ ᱫᱚ ᱟᱹᱰᱤ ᱜᱟᱞᱟᱛ ᱠᱟᱱᱟ᱾ ᱚᱞᱚᱜ ᱟᱱ ᱯᱟᱲᱦᱟᱣᱟᱱ ᱠᱚ ᱵᱷᱟᱥᱟ ᱥᱟᱥᱛᱨᱤ ᱯᱟᱲᱦᱟᱣ ᱯᱮ, ᱞᱮᱝᱜᱩᱭᱮᱡᱽ ᱨᱮᱭᱟᱜ ᱥᱟᱭᱮᱱᱥ ᱯᱟᱲᱦᱟᱣ ᱯᱮ, ᱞᱤᱝᱜᱩᱭᱤᱥᱴᱤᱠ ᱵᱮᱱᱟᱜ ᱯᱮ, ᱦᱤᱥᱴᱨᱤ ᱯᱟᱲᱦᱟᱣ ᱯᱮ, ᱣᱟᱨᱞᱰ ᱦᱤᱥᱴᱨᱤ, ᱡᱮᱛᱮ ᱦᱚᱲᱟᱜ ᱵᱷᱟᱥᱟ ᱞᱤᱯᱤ, ᱡᱟᱯᱟᱱᱤᱡᱽ ᱞᱮᱝᱜᱩᱭᱮᱡᱽ, ᱡᱟᱯᱟᱱᱤᱡᱽ ᱥᱠᱨᱤᱯᱴ ᱢᱮᱱᱟᱜᱼᱟ, ᱪᱟᱭᱱᱤᱡᱽ ᱞᱮᱝᱜᱩᱭᱮᱡᱽ, ᱪᱟᱭᱱᱤᱡᱽ ᱥᱠᱨᱤᱯᱴ ᱢᱮᱱᱟᱜᱼᱟ, ᱟᱯᱟᱱ ᱟᱹᱯᱤᱱ ᱢᱮᱱᱟᱜᱼᱟ᱾ ᱩᱨᱫᱩ, ᱤᱨᱟᱱ, ᱤᱨᱟᱠ, ᱟᱨᱚᱵ, ᱟᱯᱷᱨᱤᱠᱟ, ᱤᱱᱟᱹ ᱪᱷᱳᱴᱟ ᱢᱳᱴᱟ ᱱᱮᱨᱳ ᱢᱟᱭᱤᱱᱰ ᱛᱮ ᱛᱷᱚᱲᱟ ᱯᱮ ᱚᱞᱚᱜ ᱯᱟᱲᱦᱟᱣ ᱟᱠᱟᱱᱟ, MA, BA, doctorate ᱟᱠᱟᱫᱟ ᱯᱮ, ᱱᱚᱣᱟ ᱵᱟᱯᱮ ᱵᱩᱡᱽ ᱫᱟᱲᱮᱭᱟᱜ ᱠᱟᱱᱟ᱾ ᱥᱩᱥᱟᱹᱨ ᱯᱮ, ᱥᱩᱫᱷᱟᱹᱨ ᱯᱮ᱾ ᱚᱱᱟ ᱠᱷᱚᱱ ᱡᱟᱹᱥᱛᱤ ᱟᱨᱚ ᱵᱚᱦᱚᱥ ᱦᱩᱭᱩᱜᱼᱟ, ᱟᱯᱚᱥ ᱨᱮ ᱤᱧ ᱥᱟᱞᱟᱜ ᱜᱟᱞᱢᱟᱨᱟᱣ ᱯᱮ᱾ ᱡᱚᱦᱟᱨ᱾